ᱟᱪᱪᱷᱟ, ᱟᱹᱰᱤ ᱵᱮᱥ ᱵᱩᱡᱷᱟᱹᱣᱮᱱᱟ ᱱᱚᱰᱮ ᱥᱮᱴᱮᱨ ᱠᱟᱛᱮᱫ᱾ ᱟᱭᱢᱟ ᱜᱟᱱ ᱦᱚᱲ ᱠᱚ ᱡᱟᱣᱨᱟ ᱟᱠᱟᱱᱟ, ᱟᱹᱰᱤ ᱠᱩᱥᱤ ᱵᱩᱡᱷᱟᱹᱣᱮᱱᱟ᱾ ᱡᱟᱭᱦᱳᱠ, ᱱᱚᱛᱮ ᱨᱮᱦᱚᱸ ᱱᱩᱱᱟᱹᱜ ᱯᱮ ᱡᱟᱣᱨᱟᱜᱼᱟ ᱢᱮᱱᱛᱮ ᱟᱥᱟ ᱵᱟᱝ ᱛᱟᱦᱮᱸ ᱠᱟᱱᱟ, ᱡᱟᱭᱦᱳᱠ ᱯᱮ ᱡᱟᱣᱨᱟ ᱟᱠᱟᱱᱟ᱾ ᱟᱫᱚ ᱟᱹᱰᱤ ᱨᱟᱹᱥᱠᱟᱹ ᱨᱚᱢᱚᱡᱽ ᱦᱩᱭᱩᱜ ᱠᱟᱱᱟ, ᱚᱱᱟᱜᱮ ᱟᱹᱰᱤ ᱠᱩᱥᱤ ᱨᱮᱱᱟᱜ ᱠᱟᱛᱷᱟ ᱫᱚ᱾ ᱱᱚᱰᱮ ᱡᱟᱦᱟᱸ ᱛᱤᱱᱟᱹᱜ ᱜᱮ ᱦᱟᱸᱜ ᱥᱮᱨᱮᱧ ᱠᱚᱵᱚᱱ ᱟᱸᱡᱚᱢ ᱠᱮᱜᱼᱟ, ᱮᱱᱮᱡ ᱵᱟᱲᱟ ᱠᱟᱜ ᱜᱮᱭᱟ ᱵᱚᱱ, ᱟᱫᱚ ᱚᱱᱟ ᱮᱱᱮᱡ ᱛᱟᱞᱟᱨᱮ ᱟᱨ ᱵᱟᱝ ᱥᱮᱨᱮᱧ ᱛᱟᱞᱟᱨᱮ ᱱᱟᱥᱮᱱᱟᱜ ᱱᱚᱝᱠᱟ ᱠᱚᱢᱮᱰᱤ ᱠᱚᱦᱚᱸ ᱫᱚᱨᱠᱟᱨᱚᱜ ᱠᱟᱱ ᱜᱮᱭᱟ᱾ ᱤᱱᱟᱹ ᱛᱟᱭᱚᱢ ᱟᱨᱦᱚᱸ ᱥᱮᱨᱮᱧ ᱵᱚᱱ ᱟᱸᱡᱚᱢᱟ, ᱪᱮᱫ ᱦᱚᱸ ᱮᱴᱠᱮᱴᱚᱬᱮ ᱵᱟᱹᱱᱩᱜ ᱠᱟᱜᱼᱟ᱾ ᱟᱨᱦᱚᱸ ᱟᱭᱢᱟ ᱜᱟᱱ ᱥᱮᱨᱮᱧ ᱥᱤᱠᱟᱹᱨᱤᱭᱟᱹ ᱠᱚ ᱢᱮᱱᱟᱜ ᱠᱚᱜᱮᱭᱟ᱾ ᱛᱚ ᱟᱹᱰᱤ ᱠᱩᱥᱤ ᱵᱩᱡᱷᱟᱹᱣᱮᱱᱟ ᱱᱩᱱᱟᱹᱜ ᱥᱟᱺᱜᱤᱧ, ᱫᱚᱢᱮ ᱥᱟᱺᱜᱤᱧ ᱫᱷᱟᱨᱟ ᱜᱮᱭᱟ ᱠᱤᱱᱛᱩ᱾ ᱫᱚᱢᱮ ᱥᱟᱺᱜᱤᱧ᱾ ᱦᱚᱸ, ᱟᱵᱚ ᱴᱷᱮᱱ ᱠᱷᱚᱡ ᱥᱟᱺᱜᱤᱧ ᱜᱮᱭᱟ᱾ ᱡᱟᱦᱳᱠ, ᱠᱚᱥᱴᱚ ᱢᱚᱥᱴᱚ ᱛᱮ ᱥᱮᱴᱮᱨ ᱦᱩᱭᱮᱱ ᱜᱮᱭᱟ᱾ ᱢᱤᱫ ᱠᱟᱛᱷᱟᱧ ᱩᱭᱦᱟᱹᱨ ᱠᱮᱜᱼᱟ᱾ ᱪᱮᱫ ᱠᱟᱛᱷᱟ? ᱚᱱᱟ ᱦᱤᱡᱩᱜ ᱡᱚᱠᱷᱟᱜᱟᱜ ᱠᱟᱛᱷᱟ᱾ ᱢᱟᱥᱮ ᱞᱟᱹᱭ ᱢᱮ᱾ ᱦᱮᱡ ᱢᱟᱞᱤᱧ ᱦᱮᱡ ᱮᱱᱟ, ᱦᱮᱡ ᱦᱮᱡ ᱛᱮᱜᱮ ᱚᱱᱮ ᱚᱱᱟ ᱪᱮᱫ ᱪᱷᱚᱠᱚ ᱚᱱᱟ ᱫᱚ, ᱚᱱᱟ ᱵᱚᱰᱟᱨ ᱢᱮᱱᱟᱜ ᱫᱚ, ᱩᱲᱤᱥᱥᱟ ᱟᱨ ᱵᱚᱰᱟᱨ ᱚᱱᱮ ᱡᱮ ᱛᱟᱞᱟᱨᱮ ᱢᱮᱱᱟᱜ ᱠᱟᱜᱼᱟ, ᱚᱱᱟ ᱫᱚ ᱥᱚᱱᱟᱠᱩᱲᱤᱭᱟᱹ ᱪᱷᱚᱠᱚ ᱥᱮ ᱪᱮᱫ ᱠᱚ ᱢᱮᱛᱟᱜᱼᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱪᱮᱠ ᱜᱮᱴ ᱢᱮᱱᱟᱜᱼᱟ᱾ ᱤᱱᱟᱹ ᱥᱩᱨ ᱨᱮ, ᱤᱱᱟᱹ ᱯᱟᱨᱚᱢ ᱟᱠᱟᱱᱟ ᱡᱟᱦᱟᱸ ᱞᱮᱠᱟ, ᱵᱟᱯᱯᱟ ᱯᱩᱞᱤᱥ ᱠᱚ ᱛᱤᱸᱜᱩ ᱟᱠᱟᱱᱟ 18ᱴᱤ ᱜᱟᱱ᱾ ᱠᱷᱟᱹᱞᱤ ᱠᱚ ᱪᱮᱠᱤᱝ ᱮᱜᱼᱟ ᱡᱮ ᱜᱟᱹᱰᱤ ᱢᱚᱴᱚᱨ ᱡᱷᱚᱛᱚᱱᱟᱜ ᱠᱚ ᱪᱮᱠᱤᱝ ᱮᱜᱼᱟ᱾ ᱟᱹᱰᱤ ᱦᱚᱨᱚᱵᱚᱨᱚ ᱢᱟᱥᱮ᱾ ᱧᱮᱞ ᱛᱮᱜᱮᱧ ᱛᱷᱟᱨ ᱛᱷᱟᱨᱟᱣ ᱪᱟᱵᱟᱭᱮᱱᱟ᱾ ᱪᱮᱫᱟᱜ ᱵᱟᱢ ᱛᱷᱟᱨ ᱛᱷᱟᱨᱟᱜᱼᱟ? ᱯᱩᱞᱤᱥ ᱠᱟᱛᱷᱟ᱾ ᱭᱟ, ᱯᱩᱞᱤᱥ ᱫᱚ ᱚᱠᱚᱭ ᱵᱟᱭ ᱵᱚᱛᱚᱨ ᱟᱠᱚᱣᱟ? ᱩᱱᱟᱹᱜ ᱮᱢ ᱵᱚᱛᱚᱨ ᱟᱠᱚᱣᱟ? ᱱᱚᱰᱮ ᱢᱟᱱ ᱵᱚᱛᱚᱨᱟᱜ ᱠᱚ, ᱟᱨᱦᱚᱸ ᱥᱮᱫᱟᱭ ᱠᱟᱛᱷᱟᱧ ᱞᱟᱹᱭᱟᱢ ᱠᱟᱱᱟ ᱦᱟᱸᱜ᱾ ᱪᱮᱫ? ᱱᱚᱰᱮᱱᱟᱜ ᱠᱟᱛᱷᱟᱧ ᱞᱟᱹᱭ ᱪᱟᱵᱟ ᱞᱮᱜᱮ᱾ ᱚᱸᱰᱮ ᱠᱷᱚᱱ ᱞᱮ ᱦᱮᱡ ᱮᱱᱟ, ᱚᱸᱰᱮ ᱯᱩᱞᱤᱥᱮ ᱠᱩᱞᱤᱧ ᱠᱟᱱᱟᱭ, "ᱠᱳᱛᱷᱟᱭ ᱡᱟᱵᱤ ᱥᱮ ᱡᱷᱟᱵᱩ ᱥᱮ ᱪᱮᱫ ᱮ ᱞᱟᱹᱭ ᱠᱮᱫᱟ?" ᱠᱳᱛᱷᱟᱭ ᱡᱟᱵᱩ? ᱦᱳᱭ, ᱡᱟᱵᱩ ᱥᱮ ᱡᱷᱟᱵᱤ ᱪᱮᱫ ᱠᱚ ᱛᱟᱨᱮ ᱞᱟᱹᱭ ᱠᱮᱫᱟ, ᱡᱟᱦᱩ᱾ ᱦᱮᱸ ᱦᱩᱸ ᱟᱫᱮ ᱛᱤᱧ ᱢᱮᱛᱟ ᱫᱮᱭᱟ, ᱤᱧ ᱫᱚ ᱦᱟᱱᱤᱧ ᱪᱟᱞᱟᱜ ᱠᱟᱱᱟ ᱚᱨᱠᱮᱥᱴᱨᱟ ᱯᱨᱳᱜᱨᱟᱢ᱾ ᱵᱚᱦᱚᱜ ᱮᱢ ᱰᱚᱵᱚᱜ ᱵᱟᱲᱟ ᱟᱫᱮᱭᱟ? ᱦᱳᱭ, ᱟᱫᱚ ᱡᱟᱦᱩ ᱱᱟᱥᱮᱱᱟᱜ ᱮ ᱵᱩᱡᱷᱟᱹᱣ ᱠᱮᱜᱼᱟᱭ, ᱛᱷᱟᱨ ᱛᱷᱟᱨᱟᱣ ᱪᱟᱵᱟᱭᱮᱱᱟᱹᱧ ᱤᱱᱟᱹᱜ ᱛᱮᱫᱚ᱾ ᱚᱸᱰᱮ ᱠᱷᱚᱡ ᱡᱟᱦᱩ ᱡᱟᱦᱟᱸ ᱞᱮᱠᱟᱨᱮ ᱯᱩᱪᱩᱡ ᱦᱩᱭᱱᱟ᱾ ᱢᱟᱱᱮ ᱢᱟᱲᱟᱝᱟᱜ ᱠᱟᱛᱷᱟᱧ ᱩᱭᱦᱟᱹᱨ ᱠᱮᱜᱼᱟ᱾ ᱪᱮᱫ ᱠᱟᱛᱷᱟ? ᱯᱩᱞᱤᱥ ᱧᱮᱞᱛᱮ ᱚᱠᱟ ᱞᱮᱠᱟᱧ ᱵᱚᱛᱚᱨ ᱞᱮᱱᱟ᱾ ᱟᱪᱪᱷᱟ᱾ ᱤᱞᱮᱠᱥᱚᱱ ᱴᱟᱭᱤᱢ ᱨᱮ ᱠᱚᱲᱟ ᱠᱚᱠᱚ ᱯᱷᱤᱥᱴᱤᱭᱮᱜᱼᱟ, ᱤᱧ ᱦᱚᱧ ᱢᱮᱥᱟ ᱟᱠᱟᱱᱟ᱾ ᱵᱤᱡᱮᱯᱤ, ᱵᱤᱡᱮᱰᱤ, ᱠᱚᱝᱜᱨᱮᱥ ᱡᱷᱚᱛᱚ ᱦᱚᱲ ᱴᱷᱮᱡ ᱠᱷᱚᱡ ᱯᱩᱭᱥᱟᱹ ᱞᱮ ᱡᱚᱢ ᱠᱟᱜᱼᱟ, 5-6 ᱦᱟᱡᱟᱨ, ᱟᱨ ᱯᱩᱨᱟᱹ ᱢᱤᱫᱴᱟᱝ ᱜᱟᱢᱞᱟ ᱨᱮ ᱡᱤᱞ ᱞᱮ ᱨᱟᱥᱮ ᱠᱟᱜᱼᱟ ᱟᱨ ᱯᱟᱹᱨᱣᱟᱹ ᱞᱮ ᱧᱩᱭᱮᱜᱼᱟ᱾ ᱛᱟᱯᱚᱨᱮ? ᱵᱟᱯᱟ, ᱴᱟᱴᱠᱟ ᱯᱩᱞᱤᱥ ᱤᱭᱩ, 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 ᱤᱭᱩ ᱥᱮᱴᱮᱨ ᱱᱟᱠᱚ, ᱱᱚᱝᱠᱟᱧ ᱫᱚᱱ ᱠᱮᱜᱼᱟ, ᱯᱩᱨᱟᱹ ᱜᱟᱢᱞᱟ ᱨᱮ ᱡᱟᱸᱜᱟ ᱢᱤᱫᱴᱟᱝ ᱛᱟᱦᱮᱸᱭᱮᱱ ᱛᱤᱧᱟ ᱟᱨ ᱢᱤᱫᱴᱟᱝ ᱫᱚ ᱦᱟᱱᱟ ᱯᱟᱥᱴᱟ᱾ ᱟᱫᱚ ᱡᱤᱞ ᱩᱛᱩ ᱫᱚ? ᱦᱤᱨᱤᱡ ᱮᱱᱟ᱾ ᱟᱪᱪᱷᱟ᱾ ᱦᱤᱨᱤᱡ ᱮᱱᱟ, ᱦᱟᱱᱛᱮ ᱞᱮ ᱫᱟᱹᱲ ᱪᱟᱵᱟ ᱠᱮᱜᱼᱟ, ᱡᱷᱟᱱᱴᱤ ᱠᱚ ᱫᱚᱱ ᱯᱟᱨᱚᱢ ᱠᱟᱛᱮ᱾ ᱚᱠᱚᱭᱟ ᱵᱟᱭ ᱵᱚᱛᱚᱨᱚᱜᱼᱟ? ᱯᱩᱞᱤᱥᱟᱜ ᱦᱟᱯᱟ ᱧᱮᱞ ᱛᱮᱜᱮᱢ ᱵᱚᱛᱚᱨᱚᱜᱼᱟ, ᱵᱟᱱᱫᱩᱠᱮ ᱫᱮᱠᱷᱟᱣᱟᱢ ᱠᱷᱟᱱ ᱵᱟᱢ ᱯᱷᱤᱴ ᱩᱛᱟᱹᱨᱚᱜᱼᱟ᱾ ᱡᱷᱟᱱᱴᱤ ᱯᱮ ᱫᱚᱱ ᱯᱟᱨᱚᱢ ᱠᱮᱜᱼᱟ? ᱯᱩᱨᱟᱹ ᱞᱮ ᱫᱚᱱ ᱯᱟᱨᱚᱢ ᱠᱚᱜᱼᱟ᱾ ᱚᱱᱟ ᱢᱟ ᱢᱤᱫᱴᱟᱝ ᱠᱟᱛᱷᱟ, ᱟᱨ ᱢᱤᱫ ᱫᱷᱟᱣ ᱰᱟᱺᱜᱩᱣᱟᱹ ᱡᱚᱠᱷᱟᱜᱟᱜ ᱠᱟᱛᱷᱟ᱾ ᱟᱪᱪᱷᱟ᱾ ᱵᱟᱝ ᱞᱟᱹᱭ ᱠᱟᱛᱷᱟᱧ ᱞᱟᱹᱭ ᱩᱛᱟᱹᱨᱮᱜᱼᱟ᱾ ᱞᱟᱹᱭ ᱢᱮ᱾ ᱢᱤᱫᱴᱟᱝ ᱠᱩᱲᱤ ᱥᱟᱞᱟᱜ ᱫᱟᱬᱟᱱᱤᱧ ᱪᱟᱞᱟᱣ ᱟᱠᱟᱱᱟ ᱱᱤᱪᱚᱞ, ᱮᱠᱞᱟ ᱱᱤᱪᱚᱞ ᱵᱮᱲᱟ ᱨᱮ᱾ ᱟᱪᱪᱷᱟ᱾ ᱵᱟᱯᱯᱟ, ᱴᱟᱴᱠᱟ ᱜᱮ ᱯᱩᱞᱤᱥ ᱜᱟᱹᱰᱤ ᱦᱮᱡ ᱮᱱᱟ᱾ ᱩᱱᱤ ᱠᱩᱲᱤ ᱚᱠᱟ ᱥᱮᱱᱮ ᱫᱟᱹᱲ ᱠᱮᱜᱼᱟ, ᱤᱧ ᱚᱠᱟ ᱥᱮᱱ, ᱛᱮᱦᱮᱧ ᱫᱷᱟᱹᱵᱤᱡ ᱩᱱᱤ ᱠᱩᱲᱤ ᱯᱟᱱᱛᱮ ᱛᱮ ᱵᱟᱹᱧ ᱯᱟᱱᱛᱮ ᱧᱟᱢ ᱫᱟᱲᱮᱭᱟᱭ ᱠᱟᱱᱟ᱾ ᱯᱟᱱᱛᱮ ᱨᱮᱜᱮ ᱢᱤᱱᱟᱹᱧᱟ, ᱚᱠᱟᱭᱮᱱ ᱛᱟᱨᱮ ᱟᱫ ᱮᱱᱟᱭ ᱥᱮ ᱚᱸᱰᱮ ᱜᱮ ᱜᱚᱡ ᱮᱱᱟᱭ, ᱵᱟᱹᱧ ᱵᱟᱲᱟᱭᱟ᱾ ᱡᱩᱫᱤ ᱱᱚᱰᱮ ᱢᱮᱱᱟᱭᱟ, ᱯᱟᱱᱛᱮ ᱜᱮᱞᱟᱭ ᱢᱮ᱾ ᱚᱱᱟ ᱫᱚ ᱦᱟᱸᱜ ᱵᱟᱹᱧ ᱞᱟᱹᱭ ᱫᱟᱲᱮᱭᱟᱜᱼᱟ᱾ ᱚᱱᱟ ᱢᱤᱫᱴᱟᱝ ᱠᱟᱛᱷᱟ᱾ ᱟᱨ ᱢᱤᱫᱴᱟᱝ ᱠᱟᱛᱷᱟᱧ ᱞᱟᱹᱭᱟ᱾ ᱪᱮᱫ ᱠᱟᱛᱷᱟ? ᱵᱟᱯᱯᱟ, ᱚᱱᱟ ᱫᱚ ᱡᱷᱚᱛᱚ ᱠᱷᱚᱡ ᱰᱮᱧᱡᱟᱨ ᱠᱟᱛᱷᱟ ᱠᱟᱱᱟ᱾ ᱰᱮᱧᱡᱟᱨ ᱠᱟᱛᱷᱟ ᱠᱟᱱᱟ᱾ ᱢᱟᱱᱮ ᱢᱤᱫ ᱫᱷᱟᱣ ᱠᱩᱲᱤ ᱠᱮᱥ ᱨᱮ ᱡᱤᱦᱚᱞ ᱠᱚ ᱤᱫᱤ ᱠᱤᱫᱤᱧᱟ, ᱵᱩᱡᱷᱟᱹᱣ? ᱡᱤᱦᱚᱞ ᱪᱟᱞᱟᱣ ᱮᱱᱟ? ᱡᱤᱦᱚᱞ ᱠᱚ ᱤᱫᱤ ᱞᱤᱫᱤᱧᱟ ᱠᱩᱲᱤ ᱠᱮᱥ ᱨᱮ᱾ ᱟᱪᱪᱷᱟ᱾ ᱚᱸᱰᱮ ᱪᱟᱞᱟᱣ ᱠᱟᱛᱮ ᱠᱚ ᱢᱤᱛᱟᱹᱧ ᱠᱟᱱᱟ, "ᱟᱹᱰᱤ ᱡᱳᱨᱮᱢ ᱵᱚᱫᱢᱟᱥᱚᱜ ᱠᱟᱱᱟ᱾" ᱤᱧ ᱞᱟᱹᱭ ᱟᱹᱧ, "ᱡᱟᱹᱥᱛᱤ ᱫᱚ ᱵᱟᱹᱧ ᱵᱚᱫᱢᱟᱥ ᱠᱟᱜᱼᱟ, ᱱᱟᱥᱮᱱᱟᱜ ᱜᱤᱧ ᱵᱚᱫᱢᱟᱥ ᱠᱟᱜᱼᱟ᱾" ᱱᱚᱝᱠᱟ ᱚᱱᱟ ᱡᱮ ᱨᱩᱞ ᱵᱟᱹᱰᱤ ᱥᱮ ᱪᱮᱫ ᱠᱚ ᱢᱮᱛᱟᱜᱼᱟ, ᱱᱚᱝᱠᱟ ᱠᱚ ᱫᱟᱞ ᱠᱤᱫᱤᱧᱟ᱾ ᱵᱟᱯᱟ, ᱤᱧ ᱫᱚ ᱢᱟᱲᱟᱝ ᱫᱚ 8 ᱯᱷᱩᱴ ᱜᱟᱱᱤᱧ ᱛᱟᱦᱮᱸ ᱠᱟᱱᱟ᱾ 8 ᱯᱷᱩᱴ? ᱫᱟᱞ ᱫᱟᱞ ᱛᱮᱜᱮ ᱠᱚ ᱵᱟᱝᱨᱩ ᱪᱟᱵᱟ ᱠᱤᱫᱤᱧᱟ᱾ ᱚ, ᱚᱱᱟ ᱛᱮᱜᱮ ᱚᱛ ᱨᱮ ᱵᱚᱞᱚᱭ ᱞᱮᱠᱟᱢ ᱧᱮᱞᱚᱜ ᱠᱟᱱᱟ, ᱵᱟᱝ ᱥᱮ? ᱚᱱᱟ ᱟᱨᱤᱧ ᱦᱤᱲᱤᱧ ᱫᱟᱲᱮᱭᱟᱜᱼᱟ ᱡᱤᱵᱚᱱ ᱨᱮ? ᱫᱟᱞ ᱛᱮᱠᱚ ᱵᱟᱝᱨᱩ ᱢᱮᱭᱟᱢ ᱦᱤᱲᱤᱧ ᱫᱟᱲᱮᱭᱟᱜᱼᱟ? ᱤᱧ ᱦᱤᱞᱳᱜ, ᱚᱱᱮ ᱡᱟᱦᱟᱸ ᱛᱤᱥ ᱦᱤᱞᱳᱜ ᱚᱱᱟ ᱥᱴᱮᱥᱚᱱ ᱠᱷᱚᱱᱤᱧ ᱩᱰᱩᱠ ᱮᱱᱟ, ᱢᱟᱱᱮ ᱯᱩᱞᱤᱥ ᱥᱴᱮᱥᱚᱱ ᱠᱷᱚᱱ, ᱦᱮᱸ᱾ ᱚᱸᱰᱮ ᱜᱤᱧ ᱤᱠᱲᱩ ᱢᱮᱱᱛᱤᱧ ᱡᱚᱦᱟᱨ ᱠᱮᱜᱼᱟ, ᱤᱧ ᱦᱚᱸ ᱯᱩᱞᱤᱥᱤᱧ ᱵᱮᱱᱟᱜ᱾ ᱛᱟᱯᱚᱨᱮ? ᱛᱟᱯᱚᱨᱮ ᱪᱮᱫ? ᱤᱱᱴᱟᱨᱵᱷᱤᱭᱩᱧ ᱮᱢ ᱠᱮᱜᱼᱟ᱾ ᱫᱟᱹᱲ ᱠᱮᱜᱼᱤᱧ, ᱫᱚᱱ ᱠᱮᱜᱼᱤᱧ, ᱛᱟᱵᱮᱨ ᱮᱱᱤᱧ, ᱜᱩᱲᱫᱟᱹᱭᱮᱱᱤᱧ, ᱯᱟᱲᱫᱟᱭᱮᱱᱤᱧ, ᱯᱟᱥ ᱪᱟᱵᱟ ᱠᱮᱜᱼᱤᱧ ᱡᱷᱚᱛᱚ᱾ ᱡᱷᱚᱛᱚᱣᱟᱜ? ᱢᱩᱪᱟᱹᱫ ᱨᱮ ᱠᱟᱹᱴᱤᱡ ᱠᱚ ᱠᱩᱞᱤ ᱧᱚᱜ ᱠᱚᱣᱟ, ᱵᱩᱡᱷᱟᱹᱣ᱾ ᱪᱮᱫ ᱠᱚ ᱠᱩᱞᱤ ᱠᱮᱫ ᱢᱮᱭᱟ? ᱢᱟᱱᱮ ᱚᱱᱮ ᱡᱮ ᱠᱩᱞᱤ ᱨᱮ ᱯᱩᱞᱤᱥ ᱠᱚ ᱫᱩᱲᱩᱵ ᱞᱮᱱᱟ, ᱤᱧ ᱦᱚᱧ ᱫᱩᱲᱩᱵ ᱟᱠᱟᱱᱟ, ᱢᱤᱛᱟᱹᱧ ᱠᱟᱱᱟ ᱠᱚ, "ᱪᱮᱫ ᱠᱷᱟᱹᱛᱤᱨ ᱯᱩᱞᱤᱥ ᱵᱮᱱᱟᱜ ᱥᱟᱱᱟ?" ᱟᱪᱪᱷᱟ᱾ ᱢᱮᱛᱟ ᱠᱚ ᱠᱟᱹᱱᱟᱹᱧ, ᱟᱹᱰᱤ ᱡᱳᱨᱤᱧ ᱵᱚᱛᱚᱨ ᱟᱠᱚᱣᱟ, ᱚᱱᱟ ᱠᱷᱟᱹᱛᱤᱨ ᱤᱧ ᱦᱚᱧ ᱯᱩᱞᱤᱥᱚᱜ ᱠᱟᱱ, ᱡᱷᱚᱛᱚ ᱦᱚᱲᱤᱧ ᱵᱚᱛᱚᱨ ᱦᱚᱪᱚ ᱠᱚᱣᱟ᱾ ᱟᱪᱪᱷᱟ, ᱚᱱᱟ ᱠᱷᱟᱹᱛᱤᱨ? ᱠᱩᱫᱟᱹᱣ ᱠᱩᱫᱟᱹᱣ ᱛᱤᱧ ᱵᱚᱛᱚᱨ ᱦᱚᱪᱚ ᱠᱚᱣᱟ, ᱚᱠᱚᱭ ᱵᱟᱭ ᱵᱚᱛᱚᱨᱚᱜᱼᱟ, ᱚᱫᱷᱟᱣ ᱟᱛᱮᱧ ᱵᱚᱛᱚᱨ ᱦᱚᱪᱚᱭᱟ᱾ ᱪᱮᱫᱟᱜ? ᱢᱩᱪᱟᱹᱫ ᱨᱮ ᱵᱤᱨ ᱠᱚᱧ ᱪᱟᱞᱟᱜᱼᱟ, ᱛᱩᱭᱩ ᱠᱚ ᱠᱩᱫᱟᱹᱣ ᱟᱛᱮ ᱤᱧ ᱵᱚᱛᱚᱨ ᱦᱚᱪᱚ ᱠᱚᱣᱟ᱾ ᱛᱩᱭᱩ ᱫᱚ ᱪᱮᱫᱟᱜ ᱠᱚ ᱵᱚᱛᱚᱨᱚᱜᱼᱟ? ᱵᱟᱭ ᱵᱚᱛᱚᱨᱟ, ᱯᱩᱞᱤᱥ ᱫᱚᱛᱚᱧ ᱤᱫᱤ ᱟᱠᱟᱫ ᱫᱚ, ᱯᱩᱞᱤᱥ ᱫᱚᱛᱚᱧ ᱫᱮᱠᱷᱟᱣᱟᱭᱟ, ᱯᱩᱞᱤᱥ ᱠᱚ᱾ ᱟᱪᱪᱷᱟ, ᱛᱩᱭᱩ ᱦᱚᱸᱠᱚ ᱵᱚᱛᱚᱨᱚᱜᱼᱟ ᱛᱚᱵᱮ? ᱵᱟᱱᱫᱩᱠᱤᱧ ᱫᱮᱠᱷᱟᱣᱟᱭᱟ, ᱦᱟᱯᱟᱧ ᱫᱮᱠᱷᱟᱣᱟᱭᱟ, ᱵᱟᱭ ᱵᱚᱛᱚᱨᱚᱜᱼᱟ᱾ ᱱᱮᱜᱼᱮ ᱱᱤᱝᱠᱟᱹᱧ ᱞᱟᱹᱭ ᱠᱮᱫ ᱠᱷᱟᱱ ᱩᱱᱠᱩ ᱢᱟ ᱛᱟᱹᱦᱩ ᱠᱚ ᱚᱫᱷᱟᱣ ᱠᱤᱫᱤᱧ ᱛᱮᱠᱚ ᱵᱷᱮᱡᱟ ᱨᱩᱣᱟᱹᱲ ᱜᱚᱫ ᱠᱟᱹᱫᱤᱧᱟ᱾ ᱟᱪᱪᱷᱟ᱾ ᱢᱟᱱᱮ ᱵᱟᱠᱚ ᱮᱢᱟᱫᱤᱧᱟ᱾ ᱯᱩᱞᱤᱥ ᱪᱟᱹᱠᱨᱤ ᱵᱟᱠᱚ ᱮᱢᱟᱜ ᱢᱮᱭᱟ? ᱵᱟᱠᱚ ᱮᱢᱟᱫᱤᱧᱟ᱾ ᱞᱟᱹᱭᱮᱫ ᱟᱠᱚ ᱱᱟᱛᱮ ᱢᱟ ᱮᱠ ᱨᱮᱢᱟ ᱱᱟᱦᱟᱜ ᱱᱚᱝᱠᱟᱢ ᱞᱟᱹᱭᱮᱫᱼᱟ, ᱵᱚᱛᱚᱨ ᱦᱚᱪᱚ ᱵᱟᱠᱷᱨᱟᱢ ᱪᱟᱹᱠᱨᱤᱭᱮᱫᱼᱟ, ᱟᱨ ᱱᱟᱛᱮ ᱫᱚ ᱱᱚᱣᱟ ᱠᱚ ᱢᱟᱯ ᱠᱮᱫ ᱛᱤᱧᱟ ᱡᱚᱠᱷᱚᱱ ᱞᱟᱛᱟᱨ ᱠᱷᱚᱡ ᱪᱩᱸᱰᱩᱜ ᱠᱮᱫ ᱨᱮᱦᱚᱸᱧ ᱟᱨ ᱢᱟ ᱦᱟᱭᱤᱴ ᱢᱟ ᱵᱟᱹᱧ ᱦᱩᱭ ᱞᱮᱱ᱾ ᱦᱟᱱᱮ ᱡᱮ ᱢᱟᱲᱟᱝ ᱠᱚ ᱫᱟᱞ ᱞᱤᱫᱤᱧ ᱫᱚ, ᱫᱟᱞ ᱵᱚᱞᱚ ᱞᱤᱫᱤᱧᱟ ᱠᱚ, ᱚᱱᱟ ᱢᱟ ᱟᱨ ᱵᱟᱝ ᱚᱰᱚᱠ ᱞᱮᱱᱟ᱾ ᱵᱟᱝ ᱥᱤᱫᱷᱟᱹ ᱨᱩᱣᱟᱹᱲ ᱞᱮᱱᱟ? ᱤᱱ ᱦᱤᱞᱳᱜ ᱠᱷᱚᱡ ᱟᱫᱚᱧ ᱵᱷᱮᱡᱟ ᱜᱚᱫ ᱠᱟᱹᱫᱤᱧᱟ ᱠᱚ, ᱟᱨ ᱡᱤᱵᱚᱱ ᱨᱮ ᱟᱫᱚ ᱚᱱᱛᱮ ᱫᱚ ᱵᱟᱹᱧ ᱪᱟᱞᱟᱣ ᱟᱠᱟᱱᱟ᱾ ᱟᱫᱚ ᱯᱩᱞᱤᱥ ᱪᱟᱹᱠᱨᱤ? ᱟᱨ ᱚᱱᱛᱮ ᱪᱟᱹᱠᱨᱤ ᱥᱮᱱ ᱦᱚᱸ ᱵᱟᱹᱧ ᱢᱚᱱᱮ ᱠᱟᱜᱼᱟ, ᱟᱫᱚᱧ ᱥᱩᱫᱷᱨᱟᱹᱣ ᱩᱛᱟᱹᱨ ᱮᱱᱟ᱾ ᱛᱟᱯᱚᱨᱮ ᱪᱮᱫ ᱮᱢ ᱪᱤᱠᱟᱹ ᱠᱮᱫᱟ? ᱤᱱᱟᱹ ᱯᱚᱨᱮ ᱢᱟ ᱱᱚᱜᱼᱚᱭ ᱪᱮᱫ? ᱱᱚᱜᱼᱚᱭ ᱢᱮᱞᱟᱝᱠᱤ ᱪᱮᱛᱟᱱ ᱨᱮ ᱱᱚᱜᱼᱚᱭ ᱯᱮ ᱧᱮᱞ ᱫᱟᱲᱮᱭᱟᱹᱧ ᱠᱟᱱᱟ, ᱟᱨ ᱢᱟ ᱤᱭᱩᱴᱩᱵᱽ ᱪᱮᱱᱮᱞ ᱨᱤᱧ ᱜᱷᱟᱱᱴᱟ ᱠᱮᱫ ᱛᱮ ᱵᱷᱤᱰᱤᱭᱳᱧ ᱵᱮᱱᱟᱣ ᱠᱮᱫ᱾ ᱟᱪᱪᱷᱟ, ᱤᱱᱟᱹ ᱯᱚᱨᱮ ᱢᱟ ᱫᱤᱥᱚᱢ ᱫᱤᱥᱚᱢ ᱯᱚᱨᱮ ᱫᱤᱥᱚᱢ᱾ ᱟᱪᱪᱷᱟ᱾ ᱡᱟᱦᱟᱸ ᱥᱮᱫ ᱜᱤᱧ ᱪᱟᱞᱟᱜ ᱠᱟᱱᱟ, ᱟᱨ ᱢᱟ ᱟᱹᱰᱤ ᱨᱟᱹᱥᱠᱟᱹ ᱨᱚᱢᱚᱡᱽ ᱡᱟᱹᱦᱩ ᱫᱩᱞᱟᱹᱲ ᱠᱚ ᱧᱟᱢᱚᱜ ᱠᱟᱱᱟ, ᱟᱹᱰᱤ ᱠᱩᱥᱤᱧ ᱵᱩᱡᱷᱟᱹᱣᱮᱫᱼᱟ᱾ ᱦᱳᱭ, ᱟᱨ ᱧᱮᱧᱮᱞᱤᱭᱟᱹ ᱵᱚᱭᱦᱟ ᱢᱤᱥᱤ ᱦᱚᱸᱠᱚ ᱠᱩᱥᱤᱜ ᱠᱟᱱᱟ᱾ ᱟᱫᱚ ᱟᱞᱮ ᱵᱷᱤᱛᱤᱨ ᱨᱮ ᱢᱤᱫᱴᱟᱝ ᱟᱹᱰᱤ ᱪᱚᱨᱚᱠ ᱥᱟᱹᱜᱟᱹᱭ ᱛᱚᱞ ᱟᱠᱟᱱᱟ᱾ ᱛᱚᱞ ᱟᱠᱟᱱᱟ? ᱟᱹᱰᱤ ᱪᱚᱨᱚᱠ ᱥᱟᱹᱜᱟᱹᱭ᱾ ᱚᱠᱟ ᱞᱮᱠᱟ? ᱤᱧ ᱦᱚᱸᱧ ᱨᱟᱹᱥᱠᱟᱹ ᱦᱚᱪᱚᱭᱮᱫ ᱠᱚᱣᱟ ᱟᱨ ᱟᱠᱚ ᱦᱚᱸᱠᱚ ᱨᱟᱹᱥᱠᱟᱹ ᱦᱚᱪᱚᱧ᱾ ᱨᱟᱹᱥᱠᱟᱹ ᱦᱚᱪᱚᱭᱮᱫ ᱠᱚᱣᱟ? ᱦᱚᱸ, ᱢᱟᱱᱮ ᱱᱚᱝᱠᱟ ᱨᱟᱹᱥᱠᱟᱹ ᱛᱮᱧ ᱮᱱᱮᱡᱮᱜᱼᱟ, ᱱᱚᱜᱼᱚ ᱱᱚᱝᱠᱟ ᱚᱨᱠᱮᱥᱴᱨᱟ ᱯᱨᱳᱜᱨᱟᱢ ᱠᱚᱨᱮ᱾ ᱟᱪᱪᱷᱟ᱾ ᱢᱤᱢᱤᱫ ᱫᱷᱟᱣ ᱢᱟ, ᱢᱟᱱᱮ ᱱᱚᱝᱠᱟ ᱥᱤᱸᱜᱟᱹᱲ ᱵᱮᱲᱟ ᱠᱷᱚᱱᱤᱧ ᱮᱱᱮᱡᱮᱜᱼᱟ ᱥᱮᱛᱟᱜ ᱫᱷᱟᱹᱵᱤᱡ᱾ ᱥᱮᱛᱟᱜ ᱠᱷᱚᱱ ᱟᱨᱦᱚᱸ ᱟᱹᱭᱩᱵ ᱫᱷᱟᱹᱵᱤᱡ ᱵᱟᱹᱧ ᱴᱷᱤᱠᱟᱹ ᱫᱟᱲᱮᱭᱟᱜ ᱠᱟᱱᱟ ᱛᱤᱱᱨᱮ ᱥᱮᱛᱟᱜᱚᱜ ᱠᱟᱱᱟ, ᱛᱤᱱᱨᱮ ᱟᱹᱭᱩᱵᱚᱜ ᱠᱟᱱᱟ᱾ ᱩᱱᱟᱹᱜ ᱫᱷᱟᱹᱵᱤᱡ? ᱟᱹᱰᱤ ᱠᱚᱲᱮᱧ ᱮᱱᱮᱡᱮᱜᱼᱟ᱾ ᱮ ᱵᱟᱯ ᱨᱮ᱾ ᱢᱟᱱᱮ ᱩᱱᱟᱹᱜ ᱮᱢ ᱮᱱᱮᱡᱮᱫ ᱛᱟᱦᱮᱸᱫ? ᱦᱚᱸ, ᱱᱚᱝᱠᱟ, ᱱᱚᱜᱼᱚ ᱱᱚᱝᱠᱟ ᱪᱮᱫ? ᱡᱚ, ᱪᱮᱫ? ᱚᱨᱠᱮᱥᱴᱨᱟ ᱯᱨᱳᱜᱨᱟᱢ ᱨᱮ᱾ ᱱᱚᱜᱼᱚ ᱱᱚᱝᱠᱟ ᱰᱤᱡᱮ ᱰᱤᱥᱠᱳ? ᱦᱳᱭ, ᱰᱤᱡᱮ ᱰᱤᱥᱠᱳ ᱠᱚᱛᱮ ᱫᱚᱢᱮ ᱡᱳᱨᱤᱧ ᱮᱱᱮᱡ ᱫᱟᱲᱮᱭᱟᱜᱼᱟ᱾ ᱛᱚᱵᱮ ᱛᱩᱢᱫᱟᱜ ᱴᱟᱢᱟᱠ ᱠᱚᱫᱚᱢ ᱜᱚᱜ ᱵᱟᱲᱟ ᱟᱠᱟᱫᱼᱟ ᱥᱮ ᱵᱟᱝᱟ? ᱛᱩᱢᱫᱟᱜ ᱴᱟᱢᱟᱠ ᱠᱟᱛᱷᱟᱭ ᱠᱩᱞᱤᱧ ᱠᱟᱱᱟ, ᱚᱱᱟ ᱦᱚᱸ ᱫᱚᱱ ᱫᱚᱧ ᱫᱚᱱ ᱠᱟᱜᱼᱟ᱾ ᱦᱮᱸ᱾ ᱢᱮᱱᱠᱷᱟᱱ ᱤᱧ ᱫᱚ ᱵᱟᱹᱧ ᱨᱩ ᱠᱟᱜᱼᱟ, ᱤᱧᱤᱧ ᱨᱩᱭ ᱠᱷᱟᱱ ᱫᱚ ᱮᱱᱮᱡᱟᱭ ᱚᱠᱚᱭ ᱟᱨ ᱢᱤᱫ ᱦᱚᱲ? ᱟᱪᱪᱷᱟ᱾ ᱢᱟᱱᱮ ᱤᱧ ᱫᱚᱧ ᱮᱱᱮᱡ ᱠᱟᱜᱼᱟ, ᱨᱩ ᱵᱟᱞᱟ ᱫᱚ ᱮᱴᱟᱜ ᱠᱚ᱾ ᱟᱢ ᱦᱚᱸ ᱵᱟᱢ ᱨᱩ ᱞᱮᱜᱼᱟ? ᱨᱩ ᱢᱟᱹᱫᱟᱹᱲᱤᱭᱟᱹ, ᱤᱧ ᱢᱟ ᱮᱱᱮᱡ ᱨᱮ ᱨᱟᱹᱥᱠᱟᱹ, ᱤᱧ ᱢᱟ ᱮᱱᱮᱡ ᱵᱟᱞᱟ᱾ ᱟᱨ ᱚᱠᱚᱭ ᱨᱩᱭᱟ? ᱨᱩᱭᱟᱢ ᱡᱩᱫᱤ ᱱᱟᱛᱮ ᱮᱱᱮᱡ ᱵᱟᱢ ᱯᱟᱲᱟᱣᱟ, ᱟᱨ ᱠᱩᱲᱤ ᱫᱚ ᱚᱠᱚᱭ ᱥᱟᱵ ᱠᱚᱣᱟᱭ? ᱟᱪᱪᱷᱟ, ᱚᱱᱟ ᱨᱮᱱ ᱠᱷᱟᱹᱛᱤᱨ ᱜᱮ? ᱚᱱᱟ ᱠᱷᱟᱹᱛᱤᱨ ᱤᱧ ᱫᱚ ᱟᱫᱚ ᱨᱩ ᱥᱮᱱ ᱫᱚ ᱵᱟᱹᱧ ᱢᱚᱱᱮ ᱞᱮᱜᱼᱟ, ᱮᱱᱮᱡ ᱥᱮᱱᱤᱧ ᱢᱚᱱᱮ ᱠᱮᱜᱼᱟ᱾ ᱟᱪᱪᱷᱟ᱾ ᱦᱳᱭ᱾ ᱠᱷᱩᱵ ᱮᱱᱮᱡ ᱥᱟᱱᱟ ᱠᱮᱫ ᱢᱮᱭᱟ? ᱠᱷᱩᱵ ᱡᱳᱨ᱾ ᱰᱤᱡᱮ ᱰᱤᱥᱠᱳ ᱟᱛᱮ ᱜᱮ? ᱰᱤᱡᱮ ᱰᱤᱥᱠᱳ ᱟᱛᱮ ᱜᱮᱧ ᱮᱱᱮᱡ ᱩᱛᱟᱹᱨ ᱠᱮᱜᱼᱟ᱾ ᱚᱱᱟ ᱛᱮᱜᱮ ᱛᱤᱧ ᱞᱟᱹᱭᱟ᱾ ᱪᱮᱫ ᱮᱢ ᱞᱟᱹᱭᱟ? ᱞᱟᱹᱭᱟᱢᱟᱹᱧ? ᱞᱟᱹᱭ ᱢᱮ᱾ ᱛᱩᱢᱫᱟᱜ ᱴᱟᱢᱟᱠ ᱢᱟᱞᱚᱴᱚᱜ ᱠᱟᱱ, ᱱᱟᱦᱟᱜ ᱠᱚᱲᱟ ᱠᱚ ᱠᱟᱞᱚᱴᱚᱜ ᱠᱟᱱ᱾ ᱠᱟᱞᱚᱴ ᱩᱛᱟᱹᱨ ᱮᱱᱟᱹᱧ᱾ ᱛᱩᱢᱫᱟᱜ ᱴᱟᱢᱟᱠ ᱢᱟᱞᱚᱴᱚᱜ ᱠᱟᱱ, ᱱᱟᱦᱟᱜ ᱠᱚᱲᱟ ᱠᱚ ᱠᱟᱞᱚᱴᱚᱜ ᱠᱟᱱ, ᱦᱮᱸ᱾ ᱦᱟᱲᱟᱢ ᱠᱚᱲᱟ ᱠᱚ ᱡᱩᱣᱟᱹᱱᱚᱜ ᱠᱟᱱ, ᱟᱨ ᱟᱪᱪᱷᱟ᱾ ᱵᱟᱹᱦᱩᱣᱟᱱ ᱠᱚᱲᱟ ᱠᱚ ᱰᱟᱺᱜᱩᱣᱟᱹᱜ ᱠᱟᱱ᱾ ᱰᱟᱺᱜᱩᱣᱟᱹ ᱨᱩᱣᱟᱹᱲᱚᱜ ᱠᱟᱱᱟ ᱠᱚ ᱵᱟᱹᱦᱩᱣᱟᱱ ᱠᱚᱲᱟ᱾ ᱦᱮᱸ, ᱥᱟᱹᱨᱤ ᱜᱮ᱾ ᱦᱟᱲᱟᱢ ᱠᱚᱲᱟ ᱫᱚᱠᱚ ᱡᱩᱣᱟᱹᱱᱚᱜ ᱠᱟᱱᱟ᱾ ᱟᱨ ᱵᱟᱪᱮᱛᱟ? ᱟᱨ ᱱᱟᱦᱟᱜ ᱠᱚᱲᱟ ᱫᱚᱠᱚ ᱠᱟᱞᱚᱴ ᱩᱛᱟᱹᱨᱚᱜ ᱠᱟᱱᱟ᱾ ᱯᱩᱨᱟᱹ ᱠᱚ ᱠᱟᱞᱚᱴᱚᱜ ᱠᱟᱱᱟ᱾ ᱛᱤᱱᱟᱹᱜ ᱠᱚ ᱵᱤᱞᱤ ᱞᱮᱜᱼᱟ? ᱵᱤᱞᱤ ᱫᱚ ᱵᱟᱹᱧ ᱦᱤᱥᱟᱹᱵ ᱠᱟᱜ ᱛᱟᱠᱚᱣᱟ᱾ ᱵᱟᱢ ᱦᱤᱥᱟᱹᱵ ᱠᱟᱜ ᱛᱟᱠᱚᱣᱟ? ᱵᱟᱝ᱾ ᱵᱤᱞᱤ ᱦᱚᱸ ᱵᱟᱢ ᱦᱤᱥᱟᱹᱵ ᱠᱟᱜᱼᱟ ᱟᱨ ᱠᱟᱞᱚᱴᱮᱢ ᱫᱚᱥᱮᱫ ᱠᱚᱣᱟ᱾ ᱱᱚᱝᱠᱟ ᱫᱚ ᱚᱠᱟ ᱞᱮᱠᱟ? ᱦᱮᱸ, ᱠᱟᱞᱚᱴ᱾ ᱵᱤᱞᱤᱢ ᱦᱤᱥᱟᱹᱵᱟ ᱥᱮ? ᱵᱤᱞᱤ ᱴᱷᱮᱱᱮᱢ ᱥᱮᱴᱮᱨ ᱫᱟᱲᱮᱭᱟᱜᱼᱟ ᱛᱚᱵᱮ ᱛᱚᱢ ᱦᱤᱥᱟᱹᱵᱟ᱾ ᱵᱟᱢ ᱥᱮᱴᱮᱨ ᱫᱟᱲᱮᱭᱟᱜ ᱠᱟᱱᱟ, ᱟᱹᱰᱤ ᱮᱴᱟᱜ ᱥᱮᱫ ᱨᱮᱠᱚ ᱵᱤᱞᱤᱭᱮᱜᱼᱟ ᱵᱟ᱾ ᱟᱨ ᱵᱟᱪᱮᱛᱟ ᱵᱟᱹᱧ ᱥᱮᱴᱮᱨ ᱫᱟᱲᱮᱭᱟᱜ ᱠᱟᱱᱟ᱾ ᱚᱱᱟ ᱵᱤᱞᱤ ᱠᱷᱚᱱᱤᱧ ᱩᱭᱦᱟᱹᱨ ᱠᱮᱜᱼᱟ, ᱥᱤᱢ ᱵᱤᱞᱤ ᱧᱮᱞᱛᱮ ᱵᱟᱝ ᱞᱟᱹᱭᱚᱜᱚᱜᱼᱟ, ᱵᱩᱡᱷᱟᱹᱣ? ᱦᱮᱸ᱾ ᱱᱚᱣᱟ ᱠᱷᱚᱱ ᱫᱚ ᱥᱟᱺᱰᱤ ᱥᱮ ᱠᱟᱞᱚᱴᱮ ᱠᱟᱴᱟᱜᱼᱟ᱾ ᱚᱱᱟ ᱢᱟ ᱥᱟᱹᱨᱤ ᱠᱟᱛᱷᱟ ᱜᱮ, ᱵᱟᱹᱧ ᱞᱟᱹᱭ ᱫᱟᱲᱮᱭᱟᱜᱼᱟ᱾ ᱡᱩᱫᱤᱢ ᱯᱚᱥᱟᱜᱟ, ᱢᱟᱱᱮ ᱛᱟᱣᱟ ᱪᱮᱛᱟᱱ ᱨᱮ, ᱚᱱᱟ ᱢᱟ ᱟᱢᱞᱮᱴ ᱵᱮᱱᱟᱜᱼᱟ, ᱪᱤᱠᱟᱹᱢ ᱵᱟᱲᱟᱭᱟ ᱥᱟᱺᱰᱤ ᱥᱮ ᱠᱟᱞᱚᱴ? ᱵᱟᱝ ᱴᱷᱤᱠᱟᱹᱜᱼᱟ᱾ ᱛᱟᱯᱚᱨᱮ ᱢᱟ ᱵᱟᱥᱠᱮ ᱫᱟᱠᱟᱢ ᱩᱭᱦᱟᱹᱨᱟ, ᱵᱟᱥᱠᱮ ᱫᱟᱠᱟ ᱥᱟᱞᱟᱜ ᱡᱚᱢ ᱥᱟᱱᱟᱢᱟ᱾ ᱢᱟᱹᱨᱤᱪ ᱠᱟᱹᱴᱤᱡ ᱮᱢ ᱢᱮᱥᱟᱜ ᱠᱟᱱ, ᱪᱤᱠᱟᱹᱢ ᱵᱟᱲᱟᱭᱟ ᱩᱱᱤ ᱫᱚ ᱥᱟᱺᱰᱤ ᱥᱮ ᱠᱟᱞᱚᱴᱮ ᱛᱟᱦᱮᱸ ᱠᱟᱱᱟᱭ? ᱵᱟᱢ ᱵᱟᱰᱟᱭ ᱫᱟ᱾ ᱚᱱᱟ ᱠᱷᱟᱹᱛᱤᱨ ᱵᱟᱝ ᱵᱟᱲᱟᱭᱚᱜᱼᱟ ᱥᱤᱢ ᱵᱤᱞᱤ ᱧᱮᱞᱛᱮ ᱥᱟᱺᱰᱤ ᱥᱮ ᱠᱟᱞᱚᱴᱮ ᱠᱟᱴᱟᱜᱼᱟᱭ ᱢᱮᱱᱛᱮ᱾ ᱟᱪᱪᱷᱟ᱾ ᱱᱟᱦᱟᱜ ᱡᱮ ᱠᱩᱲᱤ ᱡᱟᱦᱟᱸᱭ ᱠᱚ ᱫᱟᱬᱟ ᱵᱟᱲᱟᱭᱮᱫᱼᱟ, ᱦᱮᱸ᱾ ᱩᱱᱠᱩ ᱧᱮᱞ ᱛᱮᱦᱚᱸ ᱵᱟᱝ ᱵᱟᱲᱟᱭᱚᱜᱼᱟ ᱩᱱᱤ ᱫᱚ ᱰᱟᱺᱜᱩᱣᱟᱹ ᱠᱩᱲᱤ ᱥᱮ ᱪᱷᱟᱹᱰᱩᱭ ᱠᱩᱲᱤ ᱠᱟᱱᱟᱭ ᱢᱮᱱᱛᱮ᱾ ᱟᱪᱪᱷᱟ᱾ ᱟᱹᱰᱤ ᱯᱤᱭᱳᱨ ᱰᱟᱺᱜᱩᱣᱟᱹ ᱠᱩᱲᱤ ᱞᱮᱠᱟ ᱜᱮᱠᱚ ᱧᱮᱞᱚᱜᱼᱟ, ᱢᱮᱱᱠᱷᱟᱱ ᱚᱱᱟ ᱛᱟᱞᱟ ᱨᱮᱜᱮ ᱪᱷᱟᱹᱰᱩᱭ ᱠᱚ ᱦᱚᱸᱠᱚ ᱛᱟᱦᱮᱱᱟ᱾ ᱚᱱᱟ ᱛᱟᱞᱟ ᱨᱮᱜᱮ ᱟᱹᱰᱤ ᱨᱚᱠᱚᱢ ᱠᱚ ᱛᱟᱦᱮᱱᱟ, ᱠᱤᱱᱛᱩ ᱚᱱᱟ ᱫᱚ ᱵᱟᱢ ᱵᱟᱲᱟᱭ ᱫᱟᱲᱮᱭᱟᱜᱼᱟ᱾ ᱵᱟᱢ ᱵᱟᱲᱟᱭ᱾ ᱮᱠᱫᱚᱢ ᱥᱟᱹᱨᱤ ᱠᱟᱛᱷᱟᱧ ᱞᱟᱹᱭᱮᱜᱼᱟ ᱱᱚᱣᱟ ᱫᱚ᱾ ᱪᱤᱠᱟᱹᱛᱮ ᱵᱟᱢ ᱵᱟᱲᱟᱭᱟ? ᱪᱤᱠᱟᱹᱛᱮᱢ ᱵᱟᱲᱟᱭᱟ? ᱥᱴᱟᱢᱯ ᱠᱚ ᱞᱟᱜᱟᱣ ᱠᱟᱜ ᱠᱚᱣᱟ ᱥᱮ ᱪᱮᱫ? ᱵᱟᱝᱟ᱾ ᱚᱱᱟᱜᱤᱧ ᱞᱟᱹᱭᱮᱜᱼᱟ, ᱵᱟᱝ ᱵᱟᱲᱟᱭᱚᱜ ᱜᱮᱭᱟ ᱴᱳᱴᱟᱞ᱾ ᱟᱪᱪᱷᱟ, ᱠᱚᱲᱟ ᱫᱚᱠᱚ ᱵᱟᱲᱟᱭᱚᱜ ᱛᱮ? ᱠᱚᱲᱟ, ᱦᱳᱭ, ᱥᱟᱹᱨᱤ ᱠᱟᱛᱷᱟ ᱜᱮ, ᱠᱚᱲᱟ ᱦᱚᱸ ᱵᱟᱠᱚ ᱵᱟᱲᱟᱭᱚᱜᱼᱟ᱾ ᱠᱩᱲᱤᱭᱟᱜ ᱢᱟᱢ ᱞᱟᱹᱭ ᱜᱚᱫ ᱠᱮᱜᱼᱟ, ᱠᱚᱲᱟ ᱫᱚ ᱥᱴᱟᱢᱯ ᱠᱚ ᱢᱟᱨᱟᱣ ᱠᱟᱜ ᱠᱚᱣᱟ? ᱵᱟᱝᱟ, ᱵᱟᱝᱟ, ᱠᱚᱲᱟ ᱦᱚᱸ ᱵᱟᱠᱚ ᱢᱟᱨᱟᱣ ᱠᱟᱜ ᱠᱚᱣᱟ᱾ ᱛᱚᱵᱮ ᱪᱤᱠᱟᱹᱛᱮᱢ ᱞᱟᱹᱭ ᱫᱟᱲᱮᱭᱟᱜ ᱠᱟᱱᱟ? ᱦᱳᱭ, ᱟᱫᱚᱧ ᱞᱟᱹᱭ ᱠᱮᱜᱼᱟ, ᱠᱚᱲᱟ ᱦᱚᱸ ᱚᱱᱠᱟᱱ ᱠᱚ ᱢᱮᱱᱟᱜ ᱠᱚᱣᱟ, ᱟᱞᱚᱯᱮ ᱟᱹᱲᱤᱥᱚᱜ ᱛᱟᱵᱚᱱᱟ᱾ ᱠᱚᱲᱟ ᱦᱚᱸ ᱠᱤᱪᱷᱩ ᱜᱟᱱ ᱢᱮᱱᱟᱜ ᱠᱚᱜᱮᱭᱟ, ᱢᱮᱱᱠᱷᱟᱱ ᱟᱫᱚ ᱤᱧ ᱫᱚ ᱠᱚᱲᱟ ᱠᱟᱹᱱᱟᱹᱧ ᱥᱮ, ᱚᱱᱟ ᱠᱷᱟᱹᱛᱤᱨ ᱠᱚᱲᱟ ᱮᱜᱮᱱᱥᱴ ᱛᱮᱫᱚ ᱵᱟᱹᱧ ᱞᱟᱹᱭ ᱫᱟᱲᱮᱭᱟᱜᱼᱟ, ᱵᱩᱡᱷᱟᱹᱣ᱾ ᱟᱪᱪᱷᱟ᱾ ᱠᱩᱲᱤ ᱵᱤᱨᱩᱫᱷ ᱛᱮᱫᱚᱧ ᱞᱟᱹᱭᱟ, ᱟᱨ ᱠᱚᱲᱟ ᱯᱟᱹᱨᱣᱟᱹ ᱠᱚ ᱵᱟᱠᱚ ᱠᱤᱨᱤᱧ ᱟᱢ᱾ ᱢᱟᱱᱮ ᱜᱟᱯᱟ ᱥᱮᱛᱟᱜᱚᱜᱼᱟ ᱥᱮ, ᱫᱟᱬᱟᱱᱤᱧ ᱪᱟᱞᱟᱜᱼᱟ, ᱵᱟᱠᱷᱟᱡ ᱵᱟᱠᱚ ᱠᱤᱨᱤᱧᱟ᱾ ᱟᱪᱪᱷᱟ, ᱱᱚᱝᱠᱟᱢ ᱞᱟᱹᱭᱮᱫ ᱛᱟᱦᱮᱸᱫᱼᱟ, ᱵᱟᱞᱮ ᱠᱤᱨᱤᱧ ᱟᱢᱟ᱾ ᱪᱮᱫ ᱮᱢ ᱩᱭᱦᱟᱹᱨ ᱠᱟᱜᱼᱟ, ᱞᱟᱹᱭ ᱢᱮ᱾ ᱟᱨ ᱱᱚᱜᱼᱚᱭ ᱡᱮ ᱡᱟᱛᱨᱟ ᱮᱱᱮᱡ ᱠᱚᱢ ᱪᱟᱞᱟᱜ ᱠᱟᱱᱟ, ᱦᱮᱸ᱾ ᱚᱨᱠᱮᱥᱴᱨᱟ ᱮᱱᱮᱡ ᱠᱚᱢ ᱪᱟᱞᱟᱜ ᱠᱟᱱᱟ, ᱦᱮᱸ᱾ ᱛᱤᱱᱟᱹᱜ ᱜᱟᱱ ᱠᱩᱲᱤ ᱠᱚᱢ ᱯᱚᱴᱟᱣ ᱠᱟᱜ ᱠᱚᱣᱟ ᱥᱮ ᱵᱟᱝ? ᱥᱟᱹᱨᱤ ᱠᱟᱛᱷᱟᱧ ᱞᱟᱹᱭᱮᱜᱼᱟ, ᱛᱮᱦᱮᱧ ᱫᱷᱟᱹᱵᱤᱡ ᱠᱷᱟᱹᱞᱤ ᱠᱚᱲᱟ ᱜᱮ ᱟᱞᱮ ᱫᱚᱞᱮ ᱮᱱᱮᱡᱟ᱾ ᱟᱪᱪᱷᱟ, ᱠᱩᱲᱤ ᱫᱚ ᱵᱟᱯᱮ ᱥᱟᱵ ᱠᱚᱣᱟ? ᱠᱩᱲᱤᱢ ᱥᱟᱵ ᱠᱚᱣᱟ, ᱵᱟᱠᱚ ᱮᱱᱮᱡ ᱫᱟᱲᱮᱭᱟᱜᱼᱟ ᱠᱚᱲᱟ ᱠᱷᱟᱱ ᱫᱚ᱾ ᱱᱚᱜᱼᱚᱭ, ᱱᱚᱜᱼᱚᱭ, ᱦᱟᱱᱛᱮ ᱠᱩᱲᱤ ᱫᱚ, ᱱᱚᱜᱼᱚᱭ᱾ ᱦᱟᱱᱛᱮ ᱠᱩᱲᱤ ᱫᱚ, ᱱᱚᱜᱼᱚᱭ᱾ ᱫᱚᱠᱛᱟ ᱠᱚᱞᱮ ᱛᱤᱨᱢᱤᱫ ᱫᱚ ᱛᱟᱞᱟᱨᱮ ᱫᱩᱲᱩᱵ ᱠᱟᱛᱮ ᱮᱱᱮᱡ ᱛᱩᱞᱩᱡ ᱜᱮ᱾ ᱮᱱᱮᱡ ᱛᱩᱞᱩᱡ ᱱᱚᱝᱠᱟ ᱞᱮ ᱫᱩᱲᱩᱵ ᱜᱚᱫᱚᱜᱼᱟ᱾ ᱟᱯᱮ ᱱᱚᱝᱠᱟᱧ ᱦᱮᱨᱢᱮᱫ ᱟᱫᱟ᱾ ᱱᱚᱝᱠᱟ ᱞᱮ, ᱚᱱᱟ ᱫᱚ ᱮᱱᱮᱡ ᱜᱮ ᱟᱞᱮ ᱥᱴᱮᱯ ᱠᱟᱱᱟ᱾ ᱮᱱᱮᱡ ᱛᱮᱞᱮ ᱛᱷᱟᱭᱚ ᱜᱚᱫ ᱛᱮᱞᱮ ᱡᱚᱢ ᱜᱚᱫᱟᱞᱮ, ᱟᱨᱦᱚᱸ ᱞᱮ ᱢᱟᱲᱟᱝ ᱤᱫᱤᱜᱼᱟ ᱦᱟᱱᱛᱮ ᱵᱩᱡᱽ᱾ ᱢᱟᱱᱮ ᱱᱚᱣᱟ, ᱢᱟᱱᱮ ᱰᱤᱥᱠᱳ ᱱᱮᱛᱟᱨᱟᱜ ᱩᱰᱤ ᱠᱚᱲᱟ, ᱟᱞᱮ ᱫᱚ ᱢᱤᱫ ᱫᱷᱟᱣ ᱚᱱᱠᱟ ᱮᱱᱮᱡ ᱛᱩᱞᱩᱡ, ᱢᱟᱱᱮ ᱞᱟᱹᱭ ᱩᱛᱟᱹᱨᱤᱧ, ᱢᱤᱫ ᱦᱚᱲ ᱴᱟᱺᱰᱤ ᱡᱚᱝ ᱥᱩᱴ ᱠᱮᱫᱮ ᱛᱟᱞᱮᱭᱟ᱾ ᱴᱟᱺᱰᱤ ᱡᱚᱝ? ᱦᱳᱭ᱾ ᱛᱟᱯᱚᱨᱮ? ᱪᱮᱫ ᱞᱮ ᱪᱤᱠᱟᱹᱭᱟ? ᱩᱱᱤ ᱞᱟᱹᱭ ᱠᱮᱜᱼᱟᱭᱟ, ᱟᱹᱰᱤ ᱥᱤᱨᱤᱭᱟᱥ ᱟᱠᱟᱱᱟᱹᱧ᱾ ᱩᱱᱤ ᱡᱩᱫᱤ ᱟᱲᱟᱜᱚᱜ ᱠᱟᱱᱟᱭ, ᱟᱞᱮ ᱵᱟᱞᱮ ᱮᱱᱮᱡ ᱫᱟᱲᱮᱭᱟᱜᱼᱟ, ᱩᱱᱤ ᱢᱟᱲᱟᱝ ᱨᱮ ᱮᱱᱮᱡ ᱛᱟᱞᱮᱭᱟᱭ, ᱵᱩᱡᱷᱟᱹᱣ? ᱦᱮᱸ, ᱦᱮᱸ᱾ ᱪᱮᱫ ᱞᱮ ᱪᱤᱠᱟᱹ ᱠᱮᱜᱼᱟ? ᱟᱪᱪᱷᱟ, ᱮᱱᱮᱡ ᱮᱱᱮᱡ ᱛᱮ ᱛᱟᱞᱟ ᱥᱮᱫ ᱦᱤᱡᱩᱜ ᱢᱮ᱾ ᱮᱱᱮᱡ ᱮᱱᱮᱡ ᱛᱮ ᱛᱟᱞᱟ ᱥᱮᱱ ᱮ ᱦᱮᱡ ᱮᱱᱟ᱾ ᱤᱱᱟᱹ ᱯᱚᱨᱮ ᱢᱤᱫᱴᱮᱡ ᱥᱴᱮᱯ ᱥᱟᱸᱜᱮ ᱥᱟᱝ ᱞᱮ ᱩᱰᱩᱠ ᱠᱮᱜᱼᱟ, ᱦᱮᱸ᱾ ᱫᱩᱲᱩᱵ ᱪᱟᱵᱟᱭᱮᱱᱟᱞᱮ, ᱢᱟᱱᱮ ᱤᱠᱲᱩᱢ ᱟᱛᱮ᱾ ᱟᱪᱪᱷᱟ᱾ ᱟᱫᱚ ᱱᱚᱝᱠᱟ ᱞᱮ ᱮᱱᱮᱡᱮᱜᱼᱟ, ᱱᱚᱝᱠᱟ᱾ ᱤᱱᱟᱹ ᱛᱟᱞᱟ ᱨᱮᱜᱮ ᱤᱡ ᱠᱮᱫ ᱛᱮ ᱯᱮᱱᱴ ᱠᱚᱭ ᱦᱚᱨᱚᱜ ᱠᱮᱫ ᱛᱮ ᱟᱨᱦᱚᱸᱭ ᱮᱱᱮᱡ ᱠᱮᱜᱼᱟ᱾ ᱵᱟᱠᱚ ᱴᱷᱤᱠᱟᱹᱭᱮᱱᱟ, ᱵᱟᱠᱚ ᱴᱷᱤᱠᱟᱹᱭᱮᱱᱟ᱾ ᱚᱱᱟ ᱫᱚ ᱢᱤᱫᱴᱟᱝ ᱥᱤᱠᱨᱮᱴ ᱛᱮᱦᱮᱧᱤᱧ ᱞᱟᱹᱭ ᱩᱛᱟᱹᱨ ᱠᱮᱜᱼᱟ, ᱵᱩᱡᱷᱟᱹᱣ᱾ ᱱᱟᱦᱟᱜ ᱠᱩᱲᱤ, ᱦᱮᱸ᱾ ᱞᱟᱹᱭᱟᱹᱧ ᱛᱚ? ᱞᱟᱹᱭ ᱢᱮ᱾ ᱵᱟᱢ ᱟᱹᱲᱤᱥᱚᱜᱼᱟ? ᱵᱟᱝᱟ, ᱵᱟᱝᱟ, ᱵᱟᱹᱧ ᱟᱹᱲᱤᱥᱚᱜᱼᱟ᱾ ᱪᱮᱫᱟᱜ ᱤᱧ ᱟᱹᱲᱤᱥᱚᱜᱼᱟ? ᱯᱟᱞᱮᱢ ᱟᱹᱲᱤᱥ ᱩᱛᱟᱹᱨᱚᱜᱼᱟ᱾ ᱵᱟᱝᱟ, ᱢᱚᱴᱮ ᱢᱚᱴᱮ ᱵᱟᱹᱧ ᱟᱹᱲᱤᱥᱚᱜᱼᱟ᱾ ᱞᱟᱹᱭ ᱩᱛᱟᱹᱨᱟᱢ ᱠᱟᱹᱱᱟᱹᱧ, ᱦᱮᱸ? ᱡᱤᱱᱥ ᱯᱷᱤᱴᱤᱝ ᱵᱟᱹᱞᱤ, ᱵᱩᱡᱷᱟᱹᱣ ᱥᱮ? ᱟᱪᱪᱷᱟ, ᱱᱟᱦᱟᱜ ᱠᱩᱲᱤ ᱡᱤᱱᱥ ᱯᱷᱤᱴᱤᱝ ᱵᱟᱹᱞᱤ, ᱛᱤ ᱨᱮ ᱵᱟᱝ ᱠᱚ ᱦᱚᱨᱚᱜᱟ ᱪᱩᱲᱤ, ᱟᱪᱪᱷᱟ᱾ ᱦᱚᱨᱚᱜᱟ ᱠᱚ ᱡᱚᱡᱚᱢ ᱛᱤ ᱨᱮ ᱜᱷᱩᱲᱤ᱾ ᱥᱟᱹᱨᱤ? ᱦᱳᱭ, ᱥᱟᱹᱨᱤ ᱠᱟᱛᱷᱟ ᱜᱮ᱾ ᱡᱟᱶᱟᱭᱚᱜ ᱠᱟᱛᱷᱟ ᱢᱮᱛᱟ ᱠᱚᱢ, ᱨᱟᱨᱟᱜ ᱥᱟᱱᱟ ᱠᱚᱣᱟ᱾ ᱟᱪᱪᱷᱟ᱾ ᱵᱩᱡᱷᱟᱹᱣ ᱠᱮᱜᱼᱟᱢ? ᱡᱟᱶᱟᱭᱚᱜ ᱠᱟᱛᱷᱟ ᱢᱮᱛᱟ ᱠᱚᱢ, ᱨᱟᱨᱟᱜ ᱥᱟᱱᱟ ᱠᱚᱣᱟ᱾ ᱟᱨ ᱡᱩᱫᱤ ᱠᱚᱲᱟ ᱥᱟᱞᱟᱜ ᱧᱟᱯᱟᱢᱚᱜ ᱠᱟᱛᱷᱟᱢ ᱢᱮᱛᱟ ᱠᱚᱣᱟ, ᱵᱟᱯᱟ, ᱨᱟᱹᱥᱠᱟᱹ ᱛᱮᱠᱚ ᱠᱚᱞ ᱠᱩᱞᱤ᱾ ᱚᱠᱟ ᱞᱮᱠᱟ? ᱡᱟᱦᱟᱸ ᱞᱮᱠᱟ ᱦᱟᱱᱮ ᱟᱵᱚ ᱟᱠᱷᱲᱟ ᱠᱚᱨᱮ ᱡᱟᱦᱟᱸ ᱞᱮᱠᱟ ᱠᱚ ᱠᱚᱞ ᱠᱩᱞᱤᱭᱟ᱾ ᱚᱠᱟᱨᱮ, ᱥᱚᱨᱦᱟᱭ ᱨᱮ? ᱚᱱᱠᱟ ᱠᱚ ᱠᱚᱞ ᱠᱩᱞᱤᱭᱟ, ᱨᱟᱹᱥᱠᱟᱹ ᱛᱮ᱾ ᱩᱱᱟᱹᱜ ᱠᱚ ᱨᱟᱹᱥᱠᱟᱹᱜᱼᱟ? ᱯᱩᱨᱟᱹ ᱨᱟᱹᱥᱠᱟᱹ᱾ ᱢᱤᱫᱴᱟᱝ ᱠᱚᱲᱟ ᱢᱤᱫ ᱫᱷᱟᱣ ᱤᱧ ᱠᱩᱞᱤ ᱠᱮᱫᱮᱭᱟ, ᱦᱟᱺᱰᱤ ᱵᱷᱟᱹᱴᱤ ᱨᱮ ᱧᱩᱧᱩ ᱠᱟᱱ ᱛᱟᱦᱮᱸ ᱟᱭ, ᱢᱟᱱᱮ ᱦᱟᱺᱰᱤ᱾ ᱦᱮᱸ᱾ ᱞᱟᱹᱭ, "ᱪᱮᱫ ᱠᱷᱟᱹᱛᱤᱨ ᱵᱚᱭᱦᱟ ᱱᱚᱰᱮ ᱫᱚᱢ ᱫᱩᱲᱩᱵ ᱟᱠᱟᱱ ᱛᱮᱢ ᱧᱩᱭᱮᱜᱼᱟ? ᱪᱮᱫ ᱠᱷᱟᱹᱛᱤᱨᱮᱢ ᱨᱟᱨᱟᱜ ᱠᱟᱱᱟ? ᱢᱮᱫ ᱠᱷᱚᱡ ᱢᱮᱫ ᱫᱟᱜ ᱡᱚᱨᱚᱜ ᱠᱟᱱ ᱛᱟᱭᱟ, ᱢᱩ ᱠᱷᱚᱡ ᱥᱩᱞᱩᱡ ᱡᱚᱨᱚᱜ ᱠᱟᱱᱟ, ᱢᱚᱪᱟ ᱠᱷᱚᱡ ᱩᱞᱤ ᱫᱟᱜ ᱡᱚᱨᱚᱜ ᱠᱟᱱ ᱛᱟᱭᱟ᱾" ᱥᱟᱹᱨᱤ? ᱞᱩᱛᱩᱨ ᱠᱷᱚᱡ ᱢᱟ ᱩᱬᱜᱩᱡ ᱢᱟᱠᱚ ᱯᱷᱟᱱᱴᱤᱞ ᱩᱰᱩᱠᱚᱜ ᱠᱟᱱ ᱛᱟᱭᱟ, ᱟᱡᱟᱜ ᱢᱟᱱᱮ ᱚᱱᱟ ᱨᱚᱫᱚᱱ ᱟᱸᱡᱚᱢ ᱛᱮ᱾ ᱮ ᱢᱟ᱾ ᱟᱨᱦᱚᱸ ᱮᱴᱟᱜ ᱥᱮᱱ ᱠᱷᱚᱱ ᱮᱴᱟᱜᱟᱜ ᱠᱚ ᱡᱚᱨᱚᱜ ᱠᱟᱱᱟ, ᱚᱱᱟ ᱡᱷᱚᱛᱚ ᱫᱚ ᱵᱟᱹᱧ ᱞᱟᱹᱭᱟ, ᱵᱩᱡᱷᱟᱹᱣ᱾ ᱢᱟᱱᱮ ᱚᱱᱠᱟ ᱡᱚᱨᱚᱜ ᱠᱟᱱ ᱚᱠᱛᱚ ᱨᱤᱧ ᱠᱩᱞᱤ ᱠᱮᱫᱮᱭᱟ, "ᱪᱮᱫᱟᱜ ᱚᱱᱠᱟᱢ ᱨᱟᱜᱮᱜᱼᱟ?" ᱞᱟᱹᱭᱮᱜᱼᱟᱭ, "ᱦᱟᱴ ᱯᱟᱛᱟ ᱨᱮ ᱧᱮᱯᱮᱞ ᱦᱩᱭ ᱞᱮᱱᱟ᱾" ᱟᱪᱪᱷᱟ᱾ ᱦᱟᱴ ᱯᱟᱛᱟ ᱨᱮ ᱧᱮᱯᱮᱞ ᱦᱩᱭ ᱞᱮᱱᱟ, ᱚᱭᱚ ᱨᱩᱢ ᱨᱮ ᱫᱩᱞᱟᱹᱲ ᱦᱩᱭ ᱞᱮᱱᱟ᱾ ᱵᱩᱡᱷᱟᱹᱣ ᱠᱮᱜᱼᱟᱢ? ᱚᱱᱟ ᱛᱮᱜᱮ᱾ ᱢᱟᱱᱮ ᱩᱱᱤ ᱞᱟᱹᱭᱮᱜᱼᱟᱭ, ᱦᱟᱴ ᱯᱟᱛᱟ ᱨᱮ ᱧᱮᱯᱮᱞ ᱦᱩᱭ ᱞᱮᱱᱟ, ᱚᱭᱚ ᱨᱩᱢ ᱨᱮ ᱫᱩᱞᱟᱹᱲ ᱦᱩᱭ ᱞᱮᱱᱟ᱾ ᱢᱤᱫ ᱫᱤᱱ ᱦᱤᱞᱳᱜ ᱩᱱᱤ ᱠᱩᱲᱤ ᱢᱮᱛᱟ ᱫᱤᱧᱟᱭ, "ᱪᱟᱞᱟᱜ ᱢᱮ ᱚᱭᱚ ᱨᱩᱢ ᱛᱮ", ᱢᱮᱱᱠᱷᱟᱱ ᱢᱩᱪᱟᱹᱫ ᱨᱮ ᱤᱧ ᱫᱚ ᱚᱱᱟ ᱨᱩᱢ ᱨᱮ ᱫᱩᱲᱩᱵ ᱞᱮᱱᱟᱹᱧ ᱦᱮᱞᱢᱮᱴ ᱦᱚᱵᱚᱨ ᱟᱛᱮ᱾ ᱮᱱᱛᱮ ᱨᱮᱦᱚᱸ ᱩᱱᱤ ᱫᱚ ᱵᱟᱭ ᱥᱮᱴᱮᱨ ᱞᱮᱱᱟᱭ᱾ ᱟᱪᱪᱷᱟ᱾ ᱢᱟᱱᱮ ᱚᱭᱚ ᱨᱩᱢ ᱨᱮ ᱫᱩᱲᱩᱵ ᱞᱮᱱᱟᱭ, ᱱᱩᱭ ᱫᱚ ᱦᱮᱞᱢᱮᱴ ᱦᱚᱵᱚᱨ ᱟᱛᱮ ᱵᱟᱭ ᱥᱮᱴᱮᱨ ᱞᱮᱱᱟᱭ᱾ ᱦᱮᱸ ᱜᱚ᱾ ᱚᱱᱟ ᱠᱷᱟᱹᱛᱤᱨ ᱢᱤᱫ ᱫᱤᱱ ᱦᱤᱞᱳᱜ ᱡᱚᱠᱷᱚᱱᱮ ᱧᱟᱢ ᱠᱮᱫᱮᱭᱟ ᱥᱟᱢᱟᱝ ᱨᱮ, ᱤᱱᱟᱹᱜ ᱛᱮᱫᱚ ᱩᱱᱤ ᱠᱩᱲᱤ ᱫᱚ ᱵᱟᱨᱭᱟ ᱜᱤᱫᱽᱨᱟᱹ ᱮᱸᱜᱟᱛ ᱟᱠᱟᱱᱟ᱾ ᱤᱱᱟᱹ ᱢᱟ᱾ ᱢᱩᱪᱟᱹᱫ ᱨᱮ ᱩᱱᱤ ᱜᱤᱫᱽᱨᱟᱹᱭ ᱦᱮᱢᱮ ᱦᱚᱪᱚ ᱠᱮᱫᱮᱭᱟᱭ ᱱᱟᱹᱭ ᱠᱚᱲᱟ᱾ ᱟᱫᱚ ᱪᱮᱫ ᱮ ᱞᱟᱹᱭ ᱟᱫᱮᱭᱟ? ᱜᱤᱫᱽᱨᱟᱹ ᱮᱸᱜᱟᱛᱮ ᱞᱟᱹᱭᱟᱭ, "ᱱᱩᱭ ᱫᱚ ᱢᱟᱢᱚ ᱟᱭ ᱢᱮ᱾" ᱵᱟᱯᱟ, ᱢᱟᱢᱚ ᱟᱫᱮᱭᱟᱭ᱾ ᱢᱟᱢᱚ ᱟᱫᱮ ᱠᱷᱟᱱ ᱩᱱᱤ ᱠᱚᱲᱟᱭ ᱯᱩᱨᱟᱹ ᱨᱟᱜ ᱨᱟᱜ ᱛᱮ ᱢᱩᱥᱠᱤᱞ ᱪᱟᱵᱟᱭᱮᱱᱟ᱾ ᱤᱱ ᱦᱤᱞᱳᱜ ᱮ ᱢᱮᱛᱟᱭ ᱠᱟᱱᱟᱭ, "ᱟᱢ ᱞᱮᱠᱟᱱ ᱠᱩᱲᱤ ᱫᱩᱱᱤᱭᱟᱹ ᱨᱮ ᱵᱟᱹᱧ ᱧᱮᱞᱟᱱ ᱛᱟᱦᱮᱸᱜᱼᱟ᱾ ᱟᱢ ᱫᱚᱢ ᱡᱟᱶᱟᱭᱮᱱᱟ ᱮᱴᱟᱜ ᱠᱚᱲᱟ ᱨᱮ᱾ ᱟᱢ ᱡᱚᱠᱷᱚᱱᱮᱢ ᱡᱟᱶᱟᱭᱮᱱᱟ, ᱚᱱᱟ ᱠᱟᱹᱦᱤᱥ ᱛᱮ ᱛᱮᱦᱮᱧ ᱫᱷᱟᱹᱵᱤᱡ ᱤᱧᱤᱧ ᱥᱚᱞᱚᱝᱚᱜ ᱠᱟᱱᱟ ᱨᱤᱱᱴᱤ ᱵᱩᱰᱷᱤ ᱦᱟᱺᱰᱤ ᱵᱟᱹᱴᱤ ᱨᱮ᱾" ᱤᱱᱟᱹᱜ ᱜᱮ ᱥᱚᱞᱚᱝᱚᱜ ᱢᱮ, ᱚᱠᱛᱚ ᱠᱚᱦᱚᱸ ᱠᱚᱢ᱾ ᱢᱟᱱᱮ ᱫᱚ ᱤᱱ ᱦᱤᱞᱳᱜ ᱠᱷᱚᱱᱮ ᱥᱚᱞᱚᱝᱚᱜ ᱠᱟᱱᱟᱭ, ᱵᱩᱡᱷᱟᱹᱣ ᱠᱮᱜᱼᱟ? ᱟᱪᱪᱷᱟ, ᱡᱟᱦᱟᱸ ᱜᱚᱫ ᱟᱠᱟᱱ ᱜᱮ᱾ ᱟᱪᱪᱷᱟ, ᱵᱚᱠᱚᱧ ᱠᱚᱲᱟᱭ ᱛᱟᱦᱮᱸ ᱠᱟᱱ ᱫᱚᱭ ᱚᱠᱟᱭᱮᱱᱟ? ᱚᱠᱟ ᱠᱮᱫᱮᱭᱟᱢ ᱟᱢ ᱜᱮᱢ ᱵᱟᱲᱟᱭᱟ᱾ ᱭᱟ, ᱢᱤᱫᱴᱟᱝ ᱡᱤᱱᱤᱥ ᱟᱹᱜᱩᱧ ᱞᱟᱹᱭᱟᱫᱮ ᱛᱟᱦᱮᱸᱫ ᱫᱚ᱾ ᱪᱮᱫ ᱡᱤᱱᱤᱥ? ᱦᱮᱸ? ᱪᱮᱫ ᱡᱤᱱᱤᱥ? ᱦᱮᱡ ᱮᱱᱟᱭ ᱥᱮ ᱵᱟᱝ? ᱚᱠᱟ ᱦᱮᱞᱳ, ᱨᱮ ᱪᱮ ᱚᱠᱟ ᱨᱮ? ᱮ ᱞᱮᱰᱷᱟ, ᱞᱮᱰᱷᱟᱭᱟ, ᱮ ᱞᱮᱰᱷᱟ᱾ ᱞᱮᱰᱷᱟ? ᱚᱠᱟᱭᱮᱱᱟᱭ? ᱵᱟᱭ ᱦᱮᱡ ᱟᱠᱟᱱᱟ᱾ ᱟᱪᱪᱷᱟ, ᱱᱟᱜ ᱞᱮᱰᱷᱟ ᱦᱮᱡ ᱮᱱᱟ᱾ ᱫᱮ, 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 ᱫᱮ᱾ ᱟᱹᱜᱩ ᱠᱟᱜ ᱟᱢ ᱛᱚ? ᱟᱹᱜᱩ ᱠᱟᱜ ᱟᱢ ᱛᱚ? ᱦᱳᱭ ᱫᱟᱫᱟᱧ ᱟᱹᱜᱩ ᱠᱟᱜ᱾ ᱪᱮᱫ ᱮᱢ ᱟᱹᱜᱩ ᱠᱟᱜᱼᱟ? ᱫᱟᱜ ᱜᱮᱛᱚ? ᱦᱟᱱᱟ ᱜᱮ᱾ ᱦᱟᱱᱟ? ᱦᱳᱭ᱾ ᱪᱮᱫ ᱠᱚᱢ ᱟᱹᱜᱩ ᱠᱮᱜᱼᱟ ᱦᱟᱯᱮ? ᱧᱩ ᱦᱚᱪᱚᱧ ᱢᱮ, ᱤᱧ ᱴᱷᱤᱠᱟᱹ ᱜᱚᱫᱟ᱾ ᱦᱳᱭ, ᱨᱟᱲᱟ ᱠᱟᱛᱮ ᱧᱮᱞ᱾ ᱵᱟᱯᱟ, ᱯᱩᱨᱟᱹ ᱦᱟᱱᱟ ᱜᱮᱢ ᱟᱹᱜᱩ ᱩᱛᱟᱹᱨ ᱠᱮᱜᱼᱟ ᱵᱟ? ᱫᱮᱥᱤ ᱯᱟᱹᱨᱣᱟᱹᱭ ᱟᱹᱜᱩ ᱩᱛᱟᱹᱨ ᱠᱟᱜᱼᱟ᱾ ᱱᱟᱯᱟᱭᱟᱜ ᱠᱟᱱᱟ᱾ ᱫᱮᱥᱤ ᱯᱟᱹᱨᱣᱟᱹᱢ ᱟᱹᱜᱩ ᱠᱟᱜᱼᱟ ᱛᱚ? ᱦᱳᱭ ᱫᱟᱫᱟ᱾ ᱦᱚᱸ, ᱴᱷᱤᱠ ᱜᱮᱭᱟ᱾ ᱟᱪᱪᱷᱟ, ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱟᱢ ᱢᱟ ᱚᱲᱟᱜ ᱨᱮᱢ ᱛᱟᱦᱮᱸ ᱠᱟᱱᱟ᱾ ᱦᱮᱸ᱾ ᱭᱟ, ᱪᱤᱠᱟᱹᱛᱮ ᱱᱚᱰᱮ ᱫᱚᱢ ᱥᱮᱴᱮᱨ ᱮᱱᱟ? ᱮ ᱫᱟᱫᱟ, ᱟᱫᱚ ᱤᱧ ᱵᱟᱲᱟᱭ ᱠᱮᱫ ᱟᱹᱧ ᱟᱹᱵᱤᱱ ᱵᱤᱱ ᱦᱤᱡᱩᱜ ᱠᱟᱱᱟ ᱱᱚᱰᱮ, ᱵᱟᱲᱟᱭ ᱠᱮᱫ᱾ ᱚ ᱦᱚᱸ᱾ ᱤᱧ ᱫᱚ ᱟᱫᱚ ᱚᱱᱟ ᱵᱟᱹᱦᱩ ᱚᱱᱟ ᱥᱟᱹᱲᱤ ᱵᱟᱸᱫᱮᱭᱮᱫ ᱛᱟᱦᱮᱸᱫ᱾ ᱦᱮᱸ᱾ ᱧᱮᱞ ᱠᱮᱫᱮᱭᱟ ᱯᱟᱞᱮ ᱠᱤᱱ ᱵᱟᱹᱜᱤ ᱦᱚᱴᱚᱣᱟᱹᱧᱟ ᱵᱟᱲᱟᱭ ᱠᱮᱫ᱾ ᱟᱪᱪᱷᱟ᱾ ᱟᱫᱚ ᱚᱸᱰᱮ ᱟᱵᱚᱣᱟᱜ ᱡᱷᱩᱨᱠᱟᱹ ᱛᱟᱦᱮᱸ ᱞᱮᱱ ᱫᱚ, ᱦᱮᱸ, ᱦᱮᱸ᱾ ᱧᱤᱫᱤᱨ ᱡᱚᱢ ᱥᱟᱨᱮᱡᱟ᱾ ᱦᱳᱭ, ᱦᱳᱭ᱾ ᱚᱸᱰᱮᱧ ᱛᱟᱵ ᱮᱱᱟ᱾ ᱧᱤᱫᱤᱨ ᱡᱚᱢ ᱥᱟᱨᱮᱡᱟ ᱡᱷᱩᱨᱠᱟᱹ ᱛᱮ ᱛᱟᱵ ᱠᱟᱛᱮ ᱦᱟᱸᱰᱮᱢ ᱥᱮᱴᱮᱨ ᱮᱱᱟ? ᱦᱳᱭ, ᱥᱮᱴᱮᱨ ᱮᱱᱟᱹᱧ᱾ ᱢᱟᱱᱮ ᱟᱢᱮᱢ ᱢᱟᱲᱟᱝᱟ ᱥᱮ ᱟᱹᱞᱤᱧ ᱞᱤᱧ ᱢᱟᱲᱟᱝᱟ? ᱤᱧ ᱜᱮ᱾ ᱚ, ᱟᱢ ᱜᱮ? ᱦᱚᱸ᱾ ᱟᱹᱰᱤ ᱦᱟᱭ ᱯᱟᱣᱟᱨ ᱠᱚᱲᱟ ᱠᱟᱱᱟᱢ᱾ ᱠᱚᱲᱟ ᱜᱮ᱾ ᱚ, ᱡᱟᱦᱟᱸ ᱠᱟᱱ ᱜᱮᱭᱟ᱾ ᱦᱮᱸ᱾ ᱟᱪᱪᱷᱟ, ᱟᱫᱚ ᱚᱠᱚᱭ ᱰᱟᱝᱨᱤ, ᱢᱮᱨᱚᱢ, ᱥᱩᱠᱨᱤ ᱠᱚᱫᱚ ᱚᱠᱚᱭ ᱧᱮᱞ ᱟᱠᱚ ᱠᱟᱱᱟ? ᱩᱱᱠᱩ ᱫᱚ ᱟᱲᱟᱜ ᱜᱤᱰᱤ ᱟᱠᱟᱫ ᱠᱚᱣᱟᱹᱧ᱾ ᱯᱩᱨᱟᱹ ᱟᱲᱟᱜ ᱜᱤᱰᱤ? ᱦᱳᱭ᱾ ᱮ ᱫᱟᱫᱟ, ᱦᱮᱸ? ᱟᱨ ᱢᱤᱫᱴᱟᱝ ᱟᱵᱚᱭᱤᱡ ᱢᱮᱨᱚᱢ ᱥᱮ, ᱩᱱᱤ ᱢᱟ ᱪᱮᱫ ᱨᱚᱝ ᱱᱚᱢᱵᱚᱨ ᱛᱮ ᱜᱩᱨᱵᱷᱤᱱ ᱟᱠᱟᱱᱟᱭ, ᱧᱮᱞ ᱞᱮᱵᱮᱱ᱾ ᱭᱟ, ᱨᱚᱝ ᱱᱚᱢᱵᱚᱨ ᱛᱮᱭ ᱜᱩᱨᱵᱷᱤᱱ ᱮᱱᱟᱭ? ᱦᱳᱭ᱾ ᱭᱟ, ᱚᱱᱟ ᱫᱚ ᱟᱢ ᱫᱚ ᱵᱷᱟᱹᱜᱤ ᱴᱷᱤᱠᱮᱢ ᱛᱚᱨᱡᱚᱢᱟᱭᱟ ᱥᱮ᱾ ᱮ ᱫᱟᱫᱟ, ᱟᱫᱚ ᱵᱟᱹᱧ ᱵᱟᱲᱟᱭ ᱞᱮᱫ ᱫᱚ, ᱟᱫᱚ ᱤᱧ ᱢᱟ ᱟᱹᱜᱩ ᱟᱹᱜᱩ ᱛᱮᱜᱮ ᱩᱱᱤ ᱢᱟ ᱡᱚᱛᱚᱭ ᱵᱩᱡᱩᱨ ᱪᱟᱵᱟ ᱠᱮᱫ ᱠᱚᱣᱟ ᱦᱚᱯᱚᱱ᱾ ᱮ, ᱟᱹᱰᱤ ᱢᱩᱥᱠᱤᱞ ᱠᱟᱛᱷᱟ᱾ ᱡᱟᱦᱟᱸ ᱠᱟᱱ ᱜᱮ᱾ ᱟᱢ ᱮᱠᱞᱟᱢ ᱦᱮᱡ ᱟᱠᱟᱱᱟ ᱥᱮ ᱤᱨᱤᱞᱤᱧ ᱠᱩᱲᱤ ᱦᱚᱸᱢ ᱟᱹᱜᱩ ᱠᱟᱫᱮ? ᱭᱟ, ᱤᱨᱤᱞ ᱢᱮ ᱠᱩᱲᱤ? ᱦᱳᱭ? ᱭᱟ, ᱤᱨᱤᱞ ᱢᱮ ᱠᱩᱲᱤ ᱫᱚ ᱵᱟᱝᱟ᱾ ᱟᱫᱚ? ᱭᱟ, ᱩᱱᱤ ᱫᱚ ᱢᱟᱱᱮ ᱤᱧ ᱵᱟᱹᱦᱩ ᱠᱟᱱ ᱫᱚ, ᱟᱢ ᱫᱚ ᱚᱱᱟ ᱠᱟᱱ ᱫᱚ᱾ ᱭᱟ, ᱦᱚᱞᱟ ᱢᱟᱦᱫᱮᱨᱮᱢ ᱟᱹᱜᱩ ᱠᱟᱫᱮᱭᱟ ᱟᱢ ᱫᱚ, ᱤᱧᱤᱡ ᱤᱨᱤᱞ ᱠᱩᱲᱤ ᱜᱮ ᱪᱮᱫᱟᱜ ᱮᱢ ᱟᱹᱜᱩ ᱠᱮᱫᱮᱭᱟ? ᱩᱱᱤᱢ ᱟᱹᱜᱩ ᱠᱮᱫᱮ ᱜᱮᱛᱚ ᱱᱚᱣᱟ ᱮᱴᱠᱮᱴᱚᱬᱮ ᱢᱟ ᱦᱩᱭᱱᱟ ᱥᱮ᱾ ᱭᱟ, ᱟᱫᱚᱧ ᱠᱩᱥᱤᱭᱟᱫᱮ ᱫᱚ᱾ ᱚᱱᱟ ᱠᱟᱛᱷᱟ ᱡᱟᱦᱟᱸ ᱠᱟᱱ ᱜᱮ, ᱵᱟᱯᱞᱟ ᱠᱚ ᱟᱹᱣᱨᱤ ᱦᱩᱭᱩᱜᱼᱟ, ᱵᱩᱡᱷᱟᱹᱣ ᱥᱮ? ᱦᱚᱸ᱾ ᱛᱟᱞᱟ ᱛᱟᱞᱟ ᱨᱤᱧ ᱵᱷᱩᱞ ᱠᱷᱟᱱ ᱫᱚ ᱟᱞᱚᱢ ᱥᱟᱵᱟ ᱚᱱᱟ ᱠᱟᱛᱷᱟ ᱫᱚ᱾ ᱵᱟᱝᱟ, ᱦᱩᱭᱱᱟ? ᱵᱟᱝᱟ, ᱟᱪᱪᱷᱟ, ᱵᱟᱱᱟ ᱦᱚᱲ ᱜᱮᱵᱤᱱ ᱦᱮᱡ ᱟᱠᱟᱱᱟ? ᱦᱚᱸ, ᱵᱟᱱᱟ ᱦᱚᱲ ᱜᱮ᱾ ᱟᱪᱪᱷᱟ, ᱞᱚᱜᱚᱱ ᱨᱩᱣᱟᱹᱲ ᱵᱤᱱ ᱫᱩ᱾ ᱨᱩᱣᱟᱹᱲᱟᱞᱤᱧ᱾ ᱟᱫᱚ ᱮᱱᱮᱡ ᱵᱷᱟᱜᱟᱣ ᱜᱚᱫ ᱞᱮᱱ ᱜᱮ᱾ ᱮᱱᱮᱡ ᱵᱷᱟᱜᱟ? ᱟᱨ ᱦᱮᱸ᱾ ᱟᱫᱚ ᱰᱟᱝᱨᱤ, ᱢᱮᱨᱚᱢ, ᱥᱩᱠᱨᱤ ᱫᱚ? ᱭᱟ, ᱩᱱᱠᱩ ᱫᱚᱠᱚ ᱛᱟᱦᱮᱸ ᱦᱟᱛᱟᱲᱚᱜ᱾ ᱦᱮᱸ? ᱛᱟᱦᱮᱸ ᱦᱟᱛᱟᱲᱚᱜ, ᱥᱮᱱ ᱠᱟᱛᱮ ᱞᱤᱧ ᱢᱤᱫᱴᱟᱝ ᱠᱟᱹᱢᱤ ᱢᱮ᱾ ᱦᱮᱸ᱾ ᱪᱟᱞᱟᱜ ᱢᱮ, ᱦᱮᱸ᱾ ᱩᱱᱠᱩ ᱦᱚᱸ ᱟᱹᱜᱩ ᱛᱟᱨᱟ ᱠᱚᱢ᱾ ᱦᱮᱸ᱾ ᱟᱹᱜᱩ ᱛᱟᱨᱟ ᱠᱟᱛᱮ ᱦᱟᱱᱛᱮ ᱨᱮ ᱢᱤᱫᱴᱟᱝ, ᱱᱟᱛᱮ ᱨᱮ ᱢᱤᱫᱴᱟᱝ, ᱛᱟᱞᱟ ᱥᱮᱫ ᱨᱮ ᱢᱤᱫᱴᱟᱝ᱾ ᱦᱮᱸ᱾ ᱪᱟᱹᱰᱤᱭᱟᱹᱣ ᱠᱚᱢ᱾ ᱟᱪᱪᱷᱟ᱾ ᱛᱟᱯᱚᱨᱮ ᱮᱱᱮᱡ ᱢᱮ᱾ ᱚ ᱦᱚᱸ᱾ ᱦᱩᱭᱱᱟ? ᱟᱫᱚ ᱮ ᱫᱟ, ᱦᱮᱸ᱾ ᱵᱟᱹᱦᱩ ᱢᱟ ᱟᱹᱣᱨᱤ ᱵᱷᱟᱜᱟᱜ ᱫᱚ᱾ ᱤᱥᱤ, ᱵᱷᱟᱜᱟᱣ ᱦᱚᱪᱚᱭ ᱢᱮ᱾ ᱦᱟᱹᱱᱤ ᱦᱟᱱᱛᱮ ᱨᱮ ᱦᱩᱫᱩᱭ ᱫᱷᱩᱯᱩᱭ ᱞᱟᱲᱟᱜ ᱠᱟᱱᱟ᱾ ᱦᱩᱫᱩᱭ ᱫᱷᱩᱯᱩᱭ? ᱦᱳᱭ᱾ ᱵᱤᱱ ᱢᱤᱭᱩᱡᱤᱠ ᱛᱮᱦᱚᱸ? ᱦᱳᱭ᱾ ᱟᱪᱪᱷᱟ, ᱴᱷᱤᱠ ᱜᱮᱭᱟ᱾ ᱦᱮᱸ᱾ ᱟᱢ ᱩᱱᱤᱭᱟᱜ ᱠᱟᱛᱷᱟ ᱵᱩᱡᱷᱟᱹᱣ ᱢᱮ᱾ ᱦᱮᱸ᱾ ᱟᱨ ᱞᱚᱜᱚᱱ ᱨᱩᱣᱟᱹᱲ ᱵᱤᱱ, ᱦᱮᱸ? ᱦᱮᱸ᱾ ᱞᱚᱜᱚᱱ ᱨᱩᱣᱟᱹᱲ ᱠᱟᱛᱮ ᱞᱚᱜᱚᱱ ᱧᱚᱜ ᱦᱟᱸᱜ ᱦᱤᱡᱩᱜ ᱵᱤᱱ ᱛᱟᱯᱚᱨᱮ᱾ ᱦᱮᱸ, ᱟᱪᱪᱷᱟ, ᱴᱷᱤᱠ ᱜᱮᱭᱟ᱾ ᱦᱩᱭᱱᱟ? ᱦᱮᱸ᱾ ᱦᱚᱸ, ᱫᱩ, ᱡᱟᱦᱟᱸ ᱞᱮᱠᱟᱧ ᱢᱮᱛᱟᱜ ᱢᱮᱭᱟ ᱚᱱᱠᱟ᱾ ᱦᱮᱸ᱾ ᱦᱩᱭᱱᱟ? ᱦᱚᱸ᱾ ᱚᱱᱛᱮ ᱨᱮ ᱛᱚᱞ ᱦᱟᱛᱟᱲ ᱠᱚᱵᱤᱱ, ᱦᱮᱸ? ᱫᱩ᱾ ᱜᱟᱯᱟ ᱥᱮᱛᱟᱜ ᱵᱚ ᱨᱚᱯᱚᱲᱟ᱾ ᱟᱪᱪᱷᱟ, ᱴᱷᱤᱠ ᱜᱮᱭᱟ, ᱦᱮᱸ᱾